ᱨᱟᱭᱨᱚᱝᱯᱩᱨ ᱵᱟᱡᱟᱨ ᱮᱠᱥᱤᱰᱮᱱᱴ ᱦᱩᱭᱩᱜ ᱠᱟᱱ ᱛᱟᱦᱮᱱᱟ, ᱚᱱᱛᱮ ᱨᱮ ᱮᱠᱥᱤᱰᱮᱱᱴᱚᱜ ᱠᱟᱱ ᱛᱟᱦᱮᱱᱤᱧ᱾ ᱟᱨ ᱛᱮᱦᱮᱧ ᱫᱚ ᱱᱟᱦᱟᱜ ᱯᱟᱹᱨᱣᱟᱹ ᱫᱚᱠᱟᱱ ᱠᱚ ᱨᱟᱭᱨᱚᱝᱯᱩᱨ ᱵᱚᱱ ᱥᱮᱴᱮᱨ ᱟᱠᱟᱱᱟ ᱛᱟᱵᱚᱱ, ᱧᱮᱞ ᱫᱟᱲᱮᱭᱟᱜ ᱠᱟᱱ ᱜᱮᱭᱟ ᱯᱮ᱾ ᱟᱨ ᱚᱱᱛᱮ ᱦᱚᱸ ᱢᱮᱱᱟᱜᱼᱟ, ᱚᱱᱛᱮ ᱢᱟ ᱳᱯᱤ ᱢᱟᱨᱴ ᱢᱮᱱᱟᱜᱼᱟ᱾ ᱟᱨ ᱡᱟᱦᱟᱸ ᱥᱚᱯᱤᱝ ᱢᱚᱞ ᱥᱩᱨ ᱨᱮᱜᱮ ᱱᱟᱦᱟᱜ ᱡᱟᱦᱟᱸ ᱪᱮ ᱠᱷᱩᱞᱟᱹᱣ ᱠᱟᱱᱟ, ᱚᱱᱟ ᱥᱟᱢᱱᱟ ᱨᱮ ᱱᱟᱦᱟᱜ ᱧᱮᱞᱮᱫᱼᱟ ᱯᱮ ᱪᱮ᱾ ᱟᱨ ᱱᱚᱝᱠᱟ ᱫᱷᱟᱨᱟ ᱵᱷᱤᱲ ᱢᱟ ᱵᱷᱤᱲ ᱜᱮ, ᱟᱹᱰᱤ ᱵᱷᱤᱲ᱾ ᱚᱱᱟ ᱠᱚᱨᱮ ᱰᱨᱮᱥ ᱠᱚᱯᱮ ᱧᱮᱞᱮᱫᱼᱟ ᱪᱮ? ᱱᱚᱰᱮ ᱢᱟ ᱨᱮᱭᱟᱲ ᱜᱤᱧ ᱵᱩᱡᱷᱟᱹᱣᱮᱫᱼᱟ, ᱮᱥᱤ ᱠᱚ ᱪᱟᱹᱞᱩ ᱟᱠᱟᱫ ᱪᱮ ᱟᱹᱰᱤ ᱡᱳᱨ, ᱟᱹᱰᱤ ᱠᱚᱲᱵᱚᱲᱚ ᱨᱮᱭᱟᱲ᱾ Welcome to my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ ᱱᱟᱦᱟᱜ᱾ ᱟᱨ ᱱᱤᱛᱚᱜ ᱫᱚ ᱨᱟᱭᱨᱚᱝᱯᱩᱨ ᱵᱚᱱ ᱦᱮᱡ ᱟᱠᱟᱱᱟ, ᱨᱟᱭᱨᱚᱝᱯᱩᱨ ᱵᱟᱴᱚ ᱧᱮᱞ ᱫᱟᱲᱮᱭᱟᱜ ᱠᱟᱱ ᱜᱮᱭᱟ ᱵᱚᱱ, ᱜᱟᱹᱰᱤ ᱚᱱᱛᱮ ᱨᱮ ᱱᱟᱦᱟᱜ ᱛᱤᱸᱜᱩ ᱟᱠᱟᱫᱼᱟ᱾ ᱟᱨ ᱱᱚᱰᱮ ᱦᱮᱡ ᱨᱮᱭᱟᱜ ᱠᱟᱨᱚᱱ ᱫᱚ ᱦᱩᱭᱩᱜ ᱠᱟᱱᱟ ᱱᱟᱦᱟᱜ ᱛᱟᱵᱚᱱ ᱵᱟᱲᱟᱭ ᱠᱟᱜ ᱯᱮ, ᱪᱮᱫ ᱠᱚ ᱢᱮᱱᱟ, ᱢᱤᱫᱴᱟᱝ ᱢᱟᱨᱠᱮᱴ ᱱᱟᱦᱟᱜ ᱠᱚ ᱠᱷᱩᱞᱟᱹᱣ ᱟᱠᱟᱫ, ᱚᱱᱟ ᱫᱟᱭ ᱛᱮᱜᱮ ᱱᱟᱦᱟᱜ ᱵᱚᱱ ᱦᱮᱡ ᱟᱠᱟᱱᱟ ᱟᱨ ᱵᱚᱱ ᱪᱟᱞᱟᱜᱼᱟ ᱚᱱᱛᱮ᱾ ᱟᱨ ᱠᱚᱞᱮᱡᱽ ᱦᱚᱲ ᱠᱚ ᱱᱟᱦᱟᱜ ᱤᱧ ᱫᱮᱠᱷᱟᱣ ᱧᱚᱜ ᱟᱯᱮᱭᱟ, ᱠᱚᱞᱮᱡᱽ ᱢᱟᱲᱟᱝ ᱪᱮᱠᱟᱛᱮ ᱠᱚᱞᱮᱡᱽ ᱚᱱᱛᱮ ᱵᱚᱥ ᱥᱴᱮᱱᱰ ᱠᱚᱞᱮᱡᱽ ᱦᱚᱲ ᱠᱚ ᱱᱟᱦᱟᱜ ᱠᱚ ᱦᱮᱡ ᱟᱠᱟᱱᱟ, ᱢᱟᱱᱮ ᱠᱚᱞᱮᱡᱽ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱱᱟᱦᱟᱜ᱾ ᱟᱨ ᱫᱮᱠᱷᱟᱣ ᱧᱚᱜ ᱟᱯᱮᱭᱟᱹᱧ, ᱚᱸᱰᱮ ᱵᱷᱤᱲ ᱛᱟᱦᱮᱸ ᱧᱚᱜᱚᱜᱼᱟ ᱱᱤᱛᱚᱜ ᱯᱟᱞᱮ ᱱᱟᱦᱟᱜ᱾ ᱟᱨ ᱫᱮᱞᱟ ᱤᱱᱟᱹ ᱯᱚᱨᱮ ᱱᱟᱦᱟᱜ ᱳᱯᱤ ᱢᱟ ᱪᱮᱫ ᱢᱟᱨᱠᱮᱴ ᱱᱟᱦᱟᱜ ᱠᱚ ᱠᱷᱩᱞᱟᱹᱣ ᱟᱠᱟᱫ, ᱚᱸᱰᱮ ᱱᱟᱦᱟᱜ ᱵᱚᱱ ᱤᱱᱡᱚᱭ ᱧᱚᱜᱟ ᱟᱨ ᱵᱚᱱ ᱨᱩᱣᱟᱹᱲᱟ, ᱦᱮᱸ ᱪᱮ? ᱟᱨ ᱚᱱᱟ ᱫᱟᱭ ᱛᱮᱜᱮ ᱱᱟᱦᱟᱜ ᱵᱚᱱ ᱦᱮᱡ ᱟᱠᱟᱱᱟ ᱨᱟᱭᱨᱚᱝᱯᱩᱨ ᱢᱟ ᱠᱚ ᱵᱚᱱᱫᱷ, ᱪᱮᱫ ᱠᱩᱥᱤ ᱛᱮ ᱠᱚ ᱵᱚᱱᱫᱷ ᱠᱮᱜᱼᱟ, ᱧᱮᱞᱮᱫᱼᱟ ᱯᱮ ᱪᱮ ᱵᱚᱱᱫᱷ ᱠᱮᱜᱼᱟ ᱠᱚ᱾ ᱟᱨ ᱱᱚᱝᱠᱟᱱ ᱫᱷᱟᱨᱟ ᱜᱮᱭᱟ ᱵᱟᱡᱟᱨ ᱠᱚᱢᱟ ᱛᱟᱵᱚᱱ, ᱱᱩᱭ ᱪᱷᱳᱞᱟ ᱫᱚᱠᱟᱱ᱾ ᱵᱩᱡᱷᱟᱹᱣ ᱪᱮ? ᱟᱨ ᱠᱚᱲᱟ ᱠᱩᱲᱤ ᱯᱮ ᱧᱮᱞᱮᱫ ᱠᱚᱣᱟ ᱪᱮ ᱦᱚᱲ? ᱟᱨ ᱚᱱᱛᱮ ᱟᱞᱮ ᱠᱚᱞᱮᱡᱽ ᱠᱚᱨᱮᱱ ᱜᱤᱫᱽᱨᱟᱹ ᱠᱚ ᱦᱮᱡ ᱵᱟᱲᱟ ᱟᱠᱟᱱᱟ᱾ ᱟᱨ ᱱᱚᱝᱠᱟᱱ ᱫᱷᱟᱨᱟ ᱜᱮ ᱠᱚᱞᱮᱡᱽ ᱜᱤᱫᱽᱨᱟᱹ ᱠᱚ ᱱᱚᱜᱼᱚᱭ ᱱᱚᱝᱠᱟ ᱵᱚᱥ ᱥᱴᱮᱱᱰ ᱠᱚᱢᱟᱧ ᱫᱮᱠᱷᱟᱣ ᱟᱯᱮ ᱠᱟᱱᱟ᱾ ᱮᱱᱟᱝ ᱫᱷᱟᱨᱟ ᱨᱮᱠᱷᱟᱱ ᱟᱨᱚ ᱠᱚ ᱦᱤᱡᱩᱜ ᱪᱚ, ᱢᱟᱱᱮ ᱱᱟᱣᱟ ᱜᱤᱫᱽᱨᱟᱹ ᱠᱚᱠᱚ ᱮᱰᱢᱤᱥᱚᱱ ᱟᱠᱟᱱᱟ, ᱢᱟᱱᱮ ᱯᱩᱨᱟᱹ ᱠᱚ ᱦᱤᱡᱩᱜᱼᱟ, ᱠᱚᱞᱮᱡᱽ ᱜᱤᱫᱽᱨᱟᱹ ᱯᱩᱨᱟᱹ ᱠᱚ ᱦᱤᱡᱩᱜᱼᱟ, ᱵᱟᱲᱟᱭ ᱯᱮ ᱪᱮ? ᱚᱱᱠᱟ ᱫᱷᱟᱨᱟ᱾ ᱟᱨ ᱱᱚᱝᱠᱟᱱ ᱫᱷᱟᱨᱟ ᱜᱮ ᱢᱤᱫ ᱫᱷᱟᱣ ᱤᱧ ᱦᱮᱡ ᱞᱮᱱᱟ, ᱟᱹᱰᱤ ᱤᱭᱟᱹ ᱠᱚ ᱵᱷᱤᱲ ᱠᱟᱱᱟ, ᱢᱟᱱᱮ ᱞᱟᱹᱭ ᱵᱟᱢ ᱫᱟᱲᱮᱭᱟᱜᱼᱟ᱾ ᱱᱟᱦᱟᱜ ᱡᱚᱛᱚ ᱠᱚ ᱥᱮᱱᱚᱜ ᱠᱟᱱᱟ, ᱜᱟᱹᱰᱤ ᱛᱮ ᱠᱚ ᱩᱴᱷᱟᱹᱣ ᱥᱟᱭᱮᱱᱟ ᱯᱟᱞᱮᱱ ᱦᱚᱲ ᱠᱚ, ᱚᱱᱠᱟ ᱫᱷᱟᱨᱟ ᱟᱠᱟᱱᱟ᱾ ᱧᱮᱞᱮᱫᱼᱟ ᱯᱮ ᱪᱮ? ᱨᱤᱱ ᱨᱟᱭᱰᱚᱨ, ᱚᱸᱰᱮ ᱨᱟᱭᱰᱚᱨ ᱱᱟᱦᱟᱜ ᱠᱚ ᱦᱤᱡᱩᱜᱼᱟ ᱟᱨ ᱠᱤᱪᱷᱩ ᱜᱷᱟᱹᱲᱤᱡ ᱯᱚᱨᱮ᱾ ᱟᱨ ᱨᱟᱭᱨᱚᱝᱯᱩᱨ ᱡᱟᱭᱜᱟ ᱠᱟᱱᱟ ᱪᱮ, ᱱᱚᱝᱠᱟᱱ ᱫᱷᱟᱨᱟ ᱜᱮᱭᱟ᱾ ᱠᱚᱞᱮᱡᱽ ᱠᱩᱲᱤ ᱠᱚ ᱱᱚᱛᱮ ᱢᱮᱱᱟᱜ ᱧᱚᱜ ᱠᱚᱣᱟ, ᱟᱞᱮ ᱠᱚᱞᱮᱡᱽ ᱠᱚᱨᱮᱱ᱾ ᱮ ᱵᱟᱵᱟ ᱨᱮ, ᱜᱟᱹᱰᱤ ᱦᱤᱡᱩᱜ ᱠᱟᱱᱟ, ᱟᱹᱰᱤ ᱰᱮᱧᱡᱟᱨ ᱮᱠᱥᱤᱰᱮᱱᱴ ᱦᱩᱭᱩᱜ ᱠᱟᱱ ᱛᱟᱦᱮᱱ ᱫᱚ, ᱢᱟᱱᱮ ᱞᱟᱹᱭ ᱵᱟᱢ ᱫᱟᱲᱮᱭᱟᱜᱼᱟ ᱚᱱᱠᱟ ᱫᱷᱟᱨᱟ᱾ ᱨᱟᱭᱨᱚᱝᱯᱩᱨ ᱢᱮᱱᱟᱜ ᱵᱚᱱᱟ᱾ ᱱᱚᱣᱟ ᱢᱟᱱᱮ ᱤᱭᱟᱹ ᱠᱟᱱᱟ, ᱠᱚᱥᱢᱚ ᱵᱟᱡᱟᱨ, ᱦᱮᱸ ᱪᱮ? ᱱᱚᱜᱼᱚᱭ ᱱᱚᱣᱟ ᱜᱮ ᱱᱟᱦᱟᱜ ᱠᱚ ᱠᱷᱩᱞᱟᱹᱣ ᱟᱠᱟᱫᱼᱟ᱾ ᱜᱟᱹᱰᱤ ᱚᱱᱛᱮ ᱨᱮᱵᱚᱱ ᱯᱟᱨᱠᱤᱝ ᱠᱟᱫᱟ᱾ ᱵᱚᱞᱚ ᱧᱚᱜᱚᱜ ᱟᱵᱚᱱ, ᱮᱱᱴᱨᱤ ᱧᱚᱜᱚᱜ ᱱᱟᱦᱟᱜ ᱵᱚᱱ᱾ ᱟᱯᱮ ᱠᱚ ᱱᱟᱦᱟᱜ ᱪᱮᱫ ᱠᱚ, ᱟᱨ ᱢᱤᱫᱴᱟᱝ ᱠᱟᱛᱷᱟ ᱵᱟᱨ ᱵᱟᱨ ᱤᱭᱟᱹᱧ ᱠᱟᱱᱟ ᱪᱮ ᱵᱟᱝᱟ, ᱪᱮᱫ ᱠᱟᱛᱷᱟ ᱠᱚ ᱢᱮᱱᱟ, ᱮᱠᱥᱤᱰᱮᱱᱴᱚᱜ ᱠᱟᱱ ᱛᱟᱦᱮᱱ ᱚᱱᱛᱮ ᱨᱮ, ᱵᱩᱡᱷᱟᱹᱣ ᱪᱮ? ᱴᱟᱴᱠᱟ ᱚᱰᱚᱠ ᱠᱮᱜᱼᱟ ᱜᱟᱹᱰᱤ, ᱮᱱᱠᱷᱟᱱ ᱫᱚ ᱵᱟᱹᱧ ᱴᱷᱤᱠᱟᱹᱭᱮᱱᱟ᱾ ᱮᱱᱠᱷᱟᱱ ᱢᱟ ᱟᱹᱰᱤ ᱯᱨᱚᱵᱞᱮᱢ ᱮᱢ ᱵᱩᱡᱷᱟᱹᱣᱟ᱾ ᱟᱫᱚ ᱚᱸᱰᱮ ᱜᱮ ᱱᱟᱦᱟᱜ ᱵᱚᱱ ᱵᱚᱞᱚᱱᱟ, ᱦᱚᱲ ᱠᱚ ᱯᱩᱨᱟᱹ ᱵᱷᱤᱲ ᱟᱠᱟᱱᱟ ᱠᱚ, ᱧᱮᱞᱮᱫᱼᱟ ᱯᱮ ᱪᱮ? ᱥᱮᱱᱚᱜ ᱢᱮ, ᱚᱰᱚᱠ ᱧᱚᱜᱚᱜ ᱢᱮ, ᱪᱤᱠᱟᱹ ᱵᱟᱝᱟ, ᱵᱷᱤᱰᱤᱭᱳ ᱵᱮᱱᱟᱣ ᱨᱮᱭᱟᱜ ᱜᱮᱵᱚᱱ ᱵᱚᱞᱚ ᱧᱚᱜᱚᱜᱼᱟ ᱱᱟᱦᱟᱜ᱾ ᱟᱨ ᱢᱟᱱᱮ ᱦᱚᱞᱟ ᱫᱚ ᱯᱩᱨᱟᱹ ᱵᱷᱤᱲ, ᱦᱚᱞᱟ ᱢᱟᱱᱮ ᱦᱚᱞᱟ ᱢᱟᱦᱫᱮᱨ ᱱᱟᱦᱟᱜ ᱯᱨᱚᱛᱤᱥᱴᱷᱟ ᱟᱠᱟᱱᱟ ᱠᱚ᱾ ᱟᱫᱚ ᱪᱟᱞᱟᱣ ᱵᱚᱞᱚ ᱧᱚᱜ ᱵᱟᱲᱟ ᱜᱟᱹᱰᱤ ᱛᱟᱵᱚᱱ ᱱᱚᱰᱮ, ᱟᱨ ᱡᱚᱛᱚ ᱜᱮᱠᱚ ᱵᱚᱞᱚ ᱦᱚᱪᱚ ᱟᱠᱚ ᱠᱟᱱᱟ᱾ ᱧᱮᱞ ᱡᱚᱝ ᱫᱚ ᱦᱮᱸ ᱪᱮ, ᱱᱚᱰᱮ ᱞᱚᱠᱤ ᱯᱟᱨᱥᱚᱱ ᱦᱟᱸᱜ ᱡᱟᱦᱟᱸᱭ ᱱᱟᱣᱟ ᱱᱟᱭ ᱱᱟᱦᱟᱜ, ᱡᱟᱦᱟᱸ ᱜᱮ ᱱᱟᱣᱟ ᱜᱮ ᱱᱟᱦᱟᱜ, ᱱᱚᱣᱟ ᱫᱚ ᱞᱚᱠᱤ ᱯᱟᱨᱥᱚᱱ ᱠᱚ ᱮᱢᱟ ᱠᱚᱣᱟ ᱠᱚᱢ ᱠᱚᱢ᱾ ᱟᱨ ᱱᱚᱰᱮ ᱱᱟᱦᱟᱜ ᱪᱮᱫ ᱞᱮᱠᱟ ᱠᱚ ᱡᱚᱦᱟᱨ ᱠᱟᱱᱟ, ᱡᱚᱦᱟᱨ ᱜᱮ ᱡᱚᱛᱟ᱾ ᱵᱮᱜᱽ ᱱᱟᱦᱟᱜ ᱵᱚᱱ ᱮᱢᱟ ᱠᱚᱣᱟ᱾ ᱱᱤᱛᱚᱜ ᱢᱚᱦᱚᱞ ᱵᱚᱞᱚ ᱯᱟᱲᱟᱣ ᱠᱟᱱᱟ, ᱧᱮᱞ ᱫᱟᱲᱮᱭᱟᱜ ᱠᱟᱱ ᱜᱮᱭᱟ ᱵᱚᱱ ᱢᱚᱦᱚᱞ ᱴᱟᱜ ᱪᱮᱫ ᱞᱮᱠᱟ ᱠᱟᱱᱟ᱾ ᱟᱨ ᱰᱨᱮᱥ ᱠᱚ, ᱤᱧ ᱦᱚᱸ ᱢᱤᱫᱴᱟᱝ ᱡᱮᱛᱮ ᱵᱮᱲᱮ ᱤᱧ ᱨᱮᱱ ᱤᱭᱩᱴᱩᱵᱟᱨ ᱢᱟᱱᱮ ᱥᱟᱵᱥᱠᱨᱟᱭᱵᱚᱨ 1K ᱠᱚ ᱦᱩᱭᱩᱜᱼᱟ, ᱤᱱᱟᱹ ᱵᱮᱲᱟ ᱞᱟᱹᱜᱤᱫ ᱫᱚᱛᱚ ᱠᱚ ᱱᱟᱦᱟᱜ ᱵᱚᱱ ᱱᱚᱣᱟ ᱠᱚᱨᱮ ᱱᱤᱛᱚᱜ ᱜᱮᱠᱚ ᱟᱱᱵᱚᱠᱥᱤᱝ ᱤᱫᱤᱭᱟ, ᱱᱟᱣᱟ ᱜᱮᱭᱟ ᱪᱮ᱾ ᱟᱨ ᱱᱩᱠᱩ ᱠᱚ ᱫᱚᱦᱚ ᱟᱠᱟᱫ ᱠᱚᱣᱟ, ᱠᱟᱹᱢᱤ ᱠᱚ ᱯᱟᱞᱮ ᱧᱟᱢᱚᱜ ᱠᱟᱱ ᱜᱮᱭᱟ, ᱦᱮᱸ᱾ ᱟᱨ 400-500 ᱠᱩᱲᱤ ᱠᱚᱯᱮ ᱧᱮᱞᱮᱫ ᱠᱚᱣᱟ ᱪᱮ? ᱵᱷᱤᱲ ᱫᱚ ᱵᱚᱦᱩᱛ ᱵᱚᱲᱚ ᱥᱟᱱᱛᱟᱲ ᱠᱚ ᱪᱤᱞᱤ ᱠᱚ᱾ ᱟᱨ ᱱᱟᱣᱟ ᱡᱮᱴ ᱠᱚ ᱱᱟᱦᱟᱜ ᱠᱚ ᱫᱚᱦᱚᱭᱮᱫ ᱠᱚᱣᱟ, ᱱᱟᱣᱟ ᱡᱮᱴ᱾ ᱧᱮᱞ ᱫᱟᱲᱮᱭᱟᱠᱚ ᱠᱟᱱ ᱜᱮᱭᱟ ᱵᱚᱱ, ᱟᱹᱰᱤ ᱢᱟᱱᱮ ᱮᱥᱤ ᱞᱮᱠᱟ ᱵᱩᱡᱷᱟᱹᱜ ᱠᱟᱱᱟ, ᱮᱥᱤ᱾ ᱟᱹᱰᱤ ᱟᱹᱛᱷᱟᱹᱲᱤ ᱠᱚ ᱠᱤᱨᱤᱧᱮᱫ ᱫᱚ, ᱟᱹᱰᱤ ᱡᱳᱨᱥᱳᱨ ᱠᱚ ᱠᱤᱨᱤᱧᱟ, ᱡᱟᱦᱟᱸ ᱪᱮ ᱞᱟᱹᱭ ᱵᱟᱢ ᱫᱟᱲᱮᱭᱟᱜᱼᱟ, ᱚᱱᱠᱟ ᱠᱚ ᱠᱤᱨᱤᱧᱟ᱾ ᱟᱨ ᱵᱟᱵᱟ, ᱴᱷᱟᱱᱰᱟ ᱴᱷᱟᱱᱰᱟ ᱦᱟᱣᱟ᱾ ᱧᱮᱞᱮᱫᱼᱟ ᱯᱮ ᱪᱮ? ᱵᱷᱤᱛᱤᱨ ᱵᱚᱞᱚ ᱟᱠᱟᱱᱟ ᱵᱚᱱ, ᱵᱷᱤᱛᱤᱨ᱾ ᱠᱚᱞᱮᱡᱽ ᱜᱤᱫᱽᱨᱟᱹ ᱠᱚ ᱯᱩᱨᱟᱹ ᱠᱚ ᱵᱚᱞᱚ ᱟᱠᱟᱱᱟ᱾ ᱠᱚᱞᱮᱡᱽ ᱜᱤᱫᱽᱨᱟᱹ ᱡᱚᱛᱚ ᱟᱱᱞᱤᱢᱤᱴᱮᱰ᱾ ᱟᱵᱚ ᱦᱚᱸᱵᱚᱱ ᱵᱚᱞᱚ ᱟᱠᱟᱱᱟ, ᱦᱚᱲ ᱠᱚᱵᱚᱱ ᱧᱮᱞ ᱵᱟᱲᱟᱭᱮᱫ ᱠᱚᱣᱟ᱾ ᱟᱨ ᱠᱤᱨᱤᱧ ᱫᱚ ᱦᱟᱸᱜ ᱵᱚᱱ ᱠᱤᱨᱤᱧᱟ, ᱯᱩᱭᱥᱟᱹ ᱤᱱᱟᱹ ᱵᱟᱹᱱᱩᱜ ᱫᱚ᱾ ᱯᱩᱭᱥᱟᱹ ᱠᱚ ᱛᱟᱦᱮᱱ ᱠᱷᱟᱱ ᱡᱚᱛᱚ᱾ ᱱᱚᱣᱟ ᱠᱚᱨᱮ ᱮᱱᱮᱡ ᱡᱚᱢᱟᱜ ᱠᱚ, ᱱᱚᱣᱟ ᱪᱮᱫ ᱠᱚᱭᱟ? ᱢᱟᱱᱮ ᱛᱤᱥ ᱦᱚᱸ ᱵᱟᱹᱧ ᱧᱮᱞ ᱟᱠᱟᱫ ᱱᱚᱝᱠᱟ ᱥᱩᱨ ᱠᱷᱚᱱ ᱱᱚᱝᱠᱟᱱᱟᱜ ᱢᱟ, ᱵᱩᱡᱷᱟᱹᱣ᱾ ᱟᱨ ᱱᱚᱣᱟ ᱫᱚ ᱨᱤᱴᱮᱞᱤᱝ ᱠᱟᱱᱟ, ᱵᱤᱜᱽ ᱵᱟᱡᱟᱨ᱾ ᱟᱨ ᱱᱚᱰᱮ ᱯᱮ ᱧᱮᱞᱟ ᱟᱨᱥᱤ, ᱚᱱᱮ ᱚᱱᱠᱟ᱾ ᱟᱨ ᱤᱧ ᱦᱚᱸ ᱦᱩᱱᱟᱹᱝ, ᱚ ᱦᱚ, ᱯᱮᱱᱴ ᱭᱟ ᱱᱚᱰᱮ ᱢᱮᱱᱟᱜᱼᱟ, ᱱᱚᱝᱠᱟ ᱡᱷᱟᱹᱵᱩᱞ ᱡᱷᱟᱹᱵᱩᱞᱟᱜ᱾ ᱚᱱᱠᱟᱱᱟᱜ ᱱᱟᱦᱟᱜ ᱤᱧ ᱠᱤᱨᱤᱧᱟ᱾ ᱟᱨ ᱪᱮᱛᱟᱱ ᱵᱚᱱ ᱨᱟᱠᱟᱵ ᱧᱚᱜᱚᱜᱼᱟ᱾ ᱪᱮᱛᱟᱱ ᱠᱚᱞᱮᱡᱽ ᱠᱩᱲᱤ ᱜᱤᱫᱽᱨᱟᱹ ᱠᱚ ᱢᱮᱱᱟᱜ ᱠᱚᱣᱟ ᱱᱚᱝᱠᱟ᱾ Thank you. ᱠᱤᱨᱤᱧ ᱡᱟᱹᱥᱛᱤ ᱵᱟᱠᱚ ᱠᱤᱨᱤᱧᱟ, ᱧᱮᱞ ᱵᱟᱲᱟ ᱜᱮ ᱥᱟᱹᱲᱤ ᱠᱚᱨᱮ᱾ ᱵᱟᱵᱟ, ᱱᱩᱠᱩ ᱜᱤᱫᱽᱨᱟᱹ ᱯᱮ ᱧᱮᱞᱮᱫ ᱠᱚᱣᱟ᱾ ᱳᱦᱳ᱾ ᱮᱡᱮᱱᱴ ᱠᱚ ᱢᱮᱱᱟᱜ ᱠᱚᱣᱟ, ᱱᱟᱣᱟ ᱱᱟᱣᱟ ᱮᱡᱮᱱᱴ᱾ ᱱᱩᱠᱩ ᱢᱟ ᱚᱠᱟ ᱠᱚᱨᱮ ᱧᱮᱞ ᱟᱠᱟᱫ ᱠᱚᱣᱟ ᱟᱞᱮ ᱥᱟᱱᱛᱟᱲ ᱠᱚ᱾ ᱠᱚᱥᱢᱚ ᱵᱟᱡᱟᱨ ᱠᱟᱱᱟ᱾ Buy one get one free ᱠᱚ ᱚᱯᱷᱟᱨ ᱠᱚᱠᱚ ᱟᱲᱟᱜ ᱟᱠᱟᱫ᱾ ᱧᱮᱞᱮᱫᱼᱟ ᱯᱮ ᱡᱮ ᱱᱤᱝᱠᱟᱹᱱ ᱫᱷᱟᱨᱟ ᱜᱮᱭᱟ ᱛᱟᱵᱚᱱ᱾ ᱟᱨ ᱯᱩᱭᱥᱟᱹ ᱠᱚ ᱡᱩᱜᱟᱹᱲ ᱟᱛᱮ ᱱᱚᱰᱮ ᱫᱚ ᱵᱚᱞᱚᱱ ᱢᱮ᱾ ᱟᱨ ᱱᱟᱯᱟᱭ ᱱᱟᱯᱟᱭᱟᱜ ᱜᱮ ᱡᱚᱛᱚ ᱜᱮ ᱪᱮᱦᱨᱟ ᱪᱮᱦᱨᱟ ᱜᱮᱠᱚ ᱟᱹᱜᱩ ᱠᱟᱜ, ᱠᱩᱲᱤ ᱠᱚᱣᱟᱜ, ᱠᱚᱲᱟ ᱠᱚᱣᱟᱜ᱾ ᱱᱤᱛᱚᱜ ᱫᱚ ᱦᱟᱸᱜ ᱨᱩᱣᱟᱹᱲ ᱯᱟᱲᱟᱣ ᱤᱫᱤᱜᱼᱟ᱾ ᱪᱮᱠᱟᱛᱮ ᱪᱮ ᱟᱵᱮ ᱚᱱᱟ ᱴᱳᱠᱮᱱ ᱟᱨᱦᱚᱸᱧ ᱟᱫ ᱮᱢᱟᱱᱟ, ᱵᱩᱡᱷᱟᱹᱣ᱾ ᱤᱧ ᱠᱤᱨᱤᱧ ᱠᱷᱟᱱ ᱚᱠᱟ ᱞᱮᱠᱟᱱᱟᱜ ᱤᱧ ᱠᱤᱨᱤᱧᱟ, ᱤᱧ ᱞᱟᱹᱭ ᱟᱯᱮᱭᱟ᱾ ᱚᱱᱟ ᱯᱮᱱᱴ ᱤᱧ ᱧᱮᱞ ᱟᱠᱟᱫ᱾ ᱳᱦᱳ᱾ ᱨᱮᱴ ᱯᱮ ᱧᱮᱞᱮᱜᱼᱟ ᱪᱮ ᱨᱮᱴ? ᱤᱧ ᱠᱤᱨᱤᱧ ᱠᱷᱟᱱ ᱱᱚᱝᱠᱟᱱᱟᱜ ᱤᱧ ᱠᱤᱨᱤᱧᱟ, ᱱᱚᱜᱼᱚᱭ᱾ ᱳᱦᱳ, ᱨᱮᱴ ᱞᱟᱝ ᱧᱮᱞ ᱧᱚᱜ ᱠᱟᱜᱼᱟ᱾ 800, ᱵᱟᱵᱟᱨᱮ, ᱟᱹᱰᱤ ᱫᱟᱢ ᱫᱮᱭᱟ᱾ ᱦᱟᱱᱟ ᱚᱱᱞᱟᱭᱤᱱ ᱨᱮᱦᱚᱸ ᱱᱤᱱᱟᱹᱜ ᱜᱮ ᱫᱟᱢ᱾ ᱟᱫᱚ ᱪᱮᱫ ᱦᱚᱸ ᱵᱟᱝ ᱠᱟᱱᱟ, ᱢᱟᱱᱮ ᱪᱚᱭᱮᱥ ᱟᱛᱮ ᱨᱮᱢ ᱤᱫᱤᱭᱟ᱾ ᱳᱦᱳ, ᱚᱱᱟ ᱫᱚ ᱵᱟᱝ, ᱨᱚᱵᱚᱲ ᱜᱮᱭᱟ ᱪᱮ? ᱴᱷᱤᱠ ᱜᱮᱭᱟ, ᱱᱚᱣᱟ ᱫᱚ ᱱᱟᱯᱟᱭ ᱜᱮᱭᱟ, 800 ᱴᱟᱠᱟ᱾ ᱟᱨ ᱱᱤᱛᱚᱜ ᱜᱮ ᱱᱟᱦᱟᱜ ᱠᱚ ᱤᱭᱟᱹᱭᱟ, ᱠᱷᱩᱞᱟᱹᱣ ᱠᱟᱜ ᱠᱚ ᱱᱟᱣᱟ ᱱᱟᱣᱟ᱾